ᱱᱮᱛᱟᱨ ᱫᱚ ᱛᱟᱵᱚᱱ ᱡᱟᱦᱟᱸ ᱨᱮᱜᱮ ᱠᱚᱞ ᱠᱚ ᱥᱟᱵ ᱢᱟ, ᱟᱞᱮ ᱴᱮᱱᱴ ᱵᱟᱞᱟ ᱥᱯᱮᱥᱟᱞ ᱠᱚᱢᱤᱴᱤ ᱢᱟᱲᱟᱝ ᱨᱮ ᱩᱱᱠᱩ ᱮᱜᱽᱨᱤᱢᱮᱱᱴ ᱞᱮᱠᱟ ᱚᱞ ᱫᱚᱨᱠᱟᱨ, ᱡᱩᱫᱤ ᱟᱞᱮᱭᱟᱜ ᱥᱟᱢᱟᱱ ᱠᱚ ᱜᱚᱜᱟ, ᱮᱱᱠᱷᱟᱱ ᱫᱚ ᱠᱚᱢᱤᱴᱤ ᱫᱟᱭᱤ᱾ ᱡᱚᱦᱟᱨ ᱜᱮ ᱥᱟᱱᱟᱢ ᱠᱚ᱾ ᱪᱤᱠᱟᱢ ᱜᱚᱸᱫᱚᱨ ᱜᱚᱸᱫᱚᱨᱚᱜ ᱠᱟᱱᱟ ᱯᱟᱹᱪᱷᱞᱟᱹ ᱥᱮᱫ? ᱡᱚᱦᱟᱨ ᱜᱮ ᱥᱟᱱᱟᱢ ᱠᱚ ᱛᱟᱵᱚᱱ᱾ ᱛᱮᱦᱮᱧᱟᱜ ᱱᱟᱣᱟ ᱵᱞᱚᱜ, ᱱᱟᱣᱟ ᱵᱷᱤᱰᱤᱭᱳ, ᱵᱞᱚᱜ ᱫᱚ ᱱᱟᱜ ᱵᱟᱝ ᱠᱟᱱᱟ ᱛᱟᱵᱚᱱ᱾ ᱵᱷᱤᱰᱤᱭᱳ ᱪᱮ ᱥᱚᱨᱯᱚᱧᱪ? ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱢᱮᱱ ᱢᱮᱥᱮ ᱜᱚ᱾ ᱵᱷᱤᱰᱤᱭᱳ ᱢᱮᱱ᱾ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱞᱤᱧ ᱱᱟᱯᱟᱭ ᱨᱮᱯᱮ ᱛᱟᱦᱮᱱᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱚᱜᱼᱚᱭ ᱱᱚᱣᱟ ᱵᱟᱲᱜᱮ ᱥᱮᱫ ᱞᱤᱧ ᱫᱩᱲᱩᱵ ᱟᱠᱟᱱᱟ᱾ ᱟᱹᱰᱤ ᱜᱟᱱ ᱞᱤᱧ ᱟᱞᱳᱪᱚᱱᱟ ᱵᱟᱲᱟ ᱠᱮᱜᱼᱟ᱾ ᱛᱚ ᱟᱞᱳᱪᱚᱱᱟ ᱟᱞᱳᱪᱚᱱᱟ ᱛᱮ ᱛᱟᱵᱚᱱ ᱢᱤᱫᱴᱟᱝ ᱟᱹᱰᱤ ᱢᱟᱱᱮ ᱯᱩᱨᱟᱹ ᱤᱭᱟᱹ ᱨᱮ ᱪᱟᱹᱞᱩ ᱟᱠᱟᱱᱟ ᱛᱟᱵᱚᱱ᱾ ᱪᱮᱫ ᱤᱭᱟᱹ ᱨᱮ? ᱢᱟᱱᱮ ᱡᱳᱨᱥᱳᱨ ᱢᱟᱱᱮ ᱪᱚᱨᱪᱟ ᱨᱮ ᱪᱟᱹᱞᱩ ᱟᱠᱟᱱᱟ᱾ ᱟᱪᱪᱷᱟ, ᱚᱱᱟ ᱪᱚᱨᱪᱟ ᱛᱮᱫ ᱞᱟᱹᱭ ᱧᱚᱜ ᱢᱮ᱾ ᱡᱟᱦᱟᱱᱟᱜ ᱤᱭᱟᱹ ᱨᱮ ᱦᱚᱞᱟ ᱢᱟᱫᱷᱮᱨ ᱦᱩᱭᱱᱟ, ᱪᱮᱫ ᱠᱚ ᱢᱮᱛᱟᱜᱼᱟ, ᱱᱚᱣᱟ ᱳᱭᱮᱥᱴ ᱵᱮᱝᱜᱚᱞ ᱥᱮᱫ ᱨᱮ ᱢᱤᱫᱴᱟᱝ ᱯᱷᱩᱴᱵᱚᱞ ᱮᱱᱮᱡ᱾ ᱛᱚ ᱚᱱᱟ ᱮᱱᱮᱡ ᱨᱮ ᱛᱟᱵᱚᱱ ᱱᱚᱝᱠᱟ ᱜᱷᱚᱴᱚᱱᱟ ᱦᱩᱭᱱᱟ᱾ ᱚᱱᱟ ᱫᱚ ᱱᱟᱜ ᱪᱮᱫ ᱞᱮᱠᱟ ᱞᱤᱧ ᱞᱟᱹᱭᱟ, ᱛᱟᱵᱚᱱ ᱥᱟᱣᱩᱱᱰ ᱵᱟᱞᱟ ᱠᱟᱹᱱᱟᱹᱧ ᱪᱮ, ᱤᱱᱟᱹ ᱦᱤᱞᱳᱜ ᱥᱟᱣᱩᱱᱰ ᱠᱚ ᱜᱚᱜ ᱟᱠᱟᱜᱼᱟ᱾ ᱮᱱᱠᱷᱟᱱ ᱥᱟᱣᱩᱱᱰ ᱠᱚ ᱜᱚᱜ ᱟᱠᱟᱫ, ᱪᱮᱫ ᱠᱷᱟᱹᱛᱤᱨ ᱠᱚ ᱜᱚᱜ ᱟᱠᱟᱫ, ᱚᱱᱟ ᱵᱤᱥᱚᱭ ᱛᱮ ᱠᱤᱪᱷᱩ ᱵᱚ ᱜᱟᱯᱟᱞᱢᱟᱨᱟᱣ ᱧᱚᱜᱚᱜᱼᱟ᱾ ᱟᱪᱪᱷᱟ, ᱤᱧ ᱫᱚ ᱱᱟᱜ ᱵᱟᱹᱧ ᱵᱟᱲᱟᱭᱟ, ᱟᱢ ᱜᱮ ᱛᱟᱵᱚ ᱜᱟᱯᱟᱞᱢᱟᱨᱟᱣ ᱠᱚᱢ᱾ ᱦᱳᱭ, ᱛᱚ ᱚᱸᱰᱮ ᱛᱟᱵᱚᱱ ᱯᱷᱩᱴᱵᱚᱞ ᱮᱱᱮᱡ ᱪᱟᱹᱞᱩ ᱞᱮᱱᱟ ᱯᱩᱨᱟᱹ, ᱟᱨ ᱚᱱᱛᱮ ᱢᱟ ᱛᱟᱵᱚᱱ ᱧᱮᱧᱮᱞ ᱦᱚᱲ ᱵᱟᱠᱷᱟᱱ ᱫᱚ ᱟᱵᱚ ᱵᱷᱚᱸᱡᱽ ᱫᱤᱥᱚᱢ ᱠᱚᱨᱮ ᱫᱚ ᱪᱮᱭᱟᱨ ᱨᱮᱜᱮ ᱚᱫᱷᱤᱠᱟᱝᱥᱚ ᱫᱚ ᱵᱟᱵᱚ ᱫᱩᱲᱩᱵ ᱠᱚᱣᱟ ᱯᱷᱩᱴᱵᱚᱞ ᱮᱱᱮᱡ ᱫᱚ, ᱢᱟᱱᱮ ᱚᱛ ᱨᱮᱜᱮ ᱛᱤᱸᱜᱩ ᱠᱟᱛᱮᱫ ᱠᱤᱝᱵᱟ ᱚᱛ ᱨᱮᱜᱮ᱾ ᱚᱠᱚᱭ ᱦᱚᱸ? ᱱᱚᱰᱮ ᱵᱨᱮᱠ᱾ ᱵᱨᱮᱠ ᱧᱚᱜ ᱞᱮᱱᱟ ᱛᱚ, ᱢᱤᱫᱴᱟᱝ ᱦᱮᱡ ᱞᱮᱱᱟᱭ, ᱢᱤᱫᱴᱟᱝ ᱦᱚᱲ ᱛᱟᱵᱚᱱ᱾ ᱦᱳᱭ, ᱜᱟᱯᱟᱞᱢᱟᱨᱟᱣ ᱵᱟᱲᱟ ᱧᱚᱜ ᱮᱱᱟ᱾ ᱟᱫᱚ ᱪᱮᱫ ᱮᱢ ᱞᱟᱹᱭᱮᱫ ᱛᱟᱦᱮᱱ, ᱚᱱᱟ ᱠᱚᱱᱴᱤᱱᱤᱭᱩ ᱢᱮ᱾ ᱠᱚᱱᱴᱤᱱᱤᱭᱩ ᱛᱟᱵᱚᱱ᱾ ᱠᱚᱱᱴᱤᱱᱤᱭᱩ᱾ ᱛᱚ ᱚᱱᱮ ᱚᱱᱠᱟ ᱜᱮ ᱴᱮᱱᱴ ᱮ ᱤᱫᱤ ᱟᱠᱟᱫ ᱛᱟᱵᱚᱱ ᱩᱱᱤ ᱠᱚᱲᱟ ᱢᱟ ᱱᱟᱜ ᱯᱩᱭᱥᱟᱹ ᱧᱟᱢ ᱠᱷᱟᱹᱛᱤᱨ ᱡᱟᱦᱟᱸ ᱨᱮᱜᱮ ᱟᱞᱮ ᱦᱚᱸᱞᱮ ᱤᱫᱤᱭᱮᱫ ᱜᱮᱭᱟ ᱱᱟᱜ ᱛᱟᱵᱚᱱ᱾ ᱟᱨ ᱱᱚᱝᱠᱟ ᱦᱩᱭᱩᱜᱼᱟ ᱪᱮ ᱜᱚᱸᱰᱚᱜᱳᱞ ᱦᱩᱭ ᱞᱮᱱᱠᱷᱟᱱ ᱠᱚ ᱜᱚᱜ ᱟᱠᱚ, ᱪᱤᱠᱟᱹᱭᱟᱠᱚ, ᱮᱱᱠᱷᱟᱱ ᱚᱠᱚᱭ ᱫᱟᱭᱤᱛᱛᱚᱜᱼᱟ? ᱚᱱᱟ ᱢᱟ ᱱᱮᱛᱟᱨ ᱫᱚ ᱛᱟᱵᱚᱱ ᱡᱟᱦᱟᱸ ᱨᱮᱜᱮ ᱠᱚᱞ ᱠᱚ ᱥᱟᱵ ᱢᱟ, ᱟᱞᱮ ᱴᱮᱱᱴ ᱵᱟᱞᱟ ᱥᱯᱮᱥᱟᱞ ᱠᱚᱢᱤᱴᱤ ᱢᱟᱲᱟᱝ ᱨᱮ ᱩᱱᱠᱩ ᱮᱜᱽᱨᱤᱢᱮᱱᱴ ᱞᱮᱠᱟ ᱚᱞ ᱫᱚᱨᱠᱟᱨ, ᱡᱩᱫᱤ ᱟᱞᱮᱭᱟᱜ ᱥᱟᱢᱟᱱ ᱠᱚ ᱜᱚᱜᱟ, ᱮᱱᱠᱷᱟᱱ ᱫᱚ ᱠᱚᱢᱤᱴᱤ ᱫᱟᱭᱤ᱾ ᱟᱨ ᱵᱟᱠᱷᱟᱱ ᱵᱷᱟᱹᱭ ᱠᱚᱢᱤᱴᱤ ᱢᱟᱠᱚ ᱯᱩᱪᱩᱡᱚᱜᱼᱟ, ᱟᱯᱱᱟᱨ ᱚᱸᱰᱮ ᱠᱚᱞ ᱥᱟᱵ ᱠᱟᱛᱮᱢ ᱪᱟᱞᱟᱣ ᱠᱚᱜᱼᱟ᱾ ᱩᱰᱩ ᱰᱩᱵᱩ ᱞᱚᱥ ᱨᱮ᱾ ᱩᱰᱩ ᱰᱩᱵᱩ ᱞᱚᱥ, ᱢᱟᱱᱮ ᱚᱠᱟᱨᱮ 7-8 ᱦᱟᱡᱟᱨ, 10 ᱦᱟᱡᱟᱨ ᱨᱮᱭᱟᱜ ᱮᱢ ᱥᱟᱵ ᱠᱟᱜᱼᱟ, ᱚᱸᱰᱮ 2 ᱞᱚᱠᱷᱚ ᱜᱟᱱ ᱨᱮᱭᱟᱜ, 3 ᱞᱚᱠᱷᱚ ᱨᱮᱭᱟᱜ ᱥᱟᱢᱟᱱ ᱠᱚ ᱜᱚᱜ ᱠᱷᱟᱱ, ᱮᱱᱠᱷᱟᱱ ᱟᱹᱰᱤ ᱞᱚᱥ᱾ ᱚᱱᱮ ᱚᱱᱟ ᱠᱟᱛᱷᱟ ᱜᱮ ᱛᱟᱵᱚᱱ ᱚᱸᱰᱮ ᱦᱩᱭ ᱠᱟᱱᱟ᱾ ᱟᱨ ᱩᱱᱤ ᱴᱮᱸᱴ ᱵᱟᱞᱟ ᱦᱚᱸ ᱚᱱᱠᱟᱭ ᱞᱚᱥ ᱟᱠᱟᱱᱟ ᱱᱟᱜ᱾ ᱡᱚᱛᱚᱣᱟᱜ ᱠᱚ ᱤᱫᱤ ᱠᱮᱜᱼᱟ ᱛᱟᱭ᱾ ᱡᱚᱛᱚᱣᱟᱜ ᱠᱚ ᱤᱫᱤ ᱠᱮᱜᱼᱟ ᱛᱟᱵᱚᱱ᱾ ᱴᱮᱱᱴ, ᱠᱚᱱᱟ ᱠᱚ, ᱞᱟᱭᱤᱴ ᱠᱚ, ᱥᱟᱣᱩᱱᱰ ᱠᱚ, ᱪᱚᱸᱜᱟ ᱠᱚ, ᱥᱴᱮᱡᱽ ᱠᱚ ᱛᱟᱵᱚᱱ, ᱡᱟᱦᱟᱱᱟᱜ ᱡᱟᱦᱟᱸᱭ ᱠᱚ ᱧᱟᱢ ᱠᱟᱜ, ᱩᱱᱤ ᱚᱱᱟ ᱠᱚ ᱜᱚᱜ ᱠᱮᱜᱼᱟ᱾ ᱛᱟᱯᱚᱨᱮ ᱩᱱᱠᱩ ᱠᱚᱢᱤᱴᱤ ᱵᱟᱞᱟ ᱠᱚ ᱮᱢᱟᱫ ᱠᱚᱣᱟ, ᱮᱢ ᱠᱮᱜᱼᱟ ᱥᱮ ᱵᱟᱝᱟ? ᱟᱨ ᱚᱱᱟ ᱫᱚ ᱱᱟᱜ ᱟᱹᱣᱨᱤ ᱟᱸᱡᱚᱢᱚᱜᱼᱟ ᱛᱟᱵᱚᱱ, ᱡᱮ ᱩᱱᱤ ᱠᱚ ᱦᱟᱞᱟ ᱨᱩᱣᱟᱹᱲᱟᱫ ᱫᱮᱭᱟ ᱪᱮ ᱵᱟᱠᱚ ᱦᱟᱞᱟ ᱨᱩᱣᱟᱹᱲᱟᱫ ᱫᱮᱭᱟ᱾ ᱛᱚ ᱱᱚᱣᱟ ᱫᱚ ᱱᱟᱜ ᱱᱚᱣᱟ ᱠᱷᱟᱹᱛᱤᱨ ᱜᱷᱚᱴᱚᱱᱟ ᱜᱷᱚᱴᱟᱣᱮᱱᱟ ᱛᱟᱵᱚᱱ, ᱡᱟᱦᱟᱱᱟᱜ ᱟᱸᱡᱚᱢᱚᱜ ᱠᱟᱱᱟ ᱡᱮ, ᱟᱨ ᱡᱚᱛᱚ ᱦᱚᱲ ᱜᱮᱯᱮ ᱵᱟᱰᱟᱭᱟ ᱠᱤᱝ ᱯᱷᱤᱥᱟᱨ ᱯᱚᱴᱠᱟ, ᱢᱟᱱᱮ ᱯᱷᱮᱢᱟᱥ ᱯᱷᱩᱴᱵᱚᱞ ᱴᱤᱢ ᱠᱟᱱᱟᱭ ᱛᱟᱵᱚᱱ᱾ ᱩᱱᱤ ᱡᱟᱦᱟᱸ ᱨᱮᱜᱮ ᱪᱟᱞᱟᱜ, ᱢᱟᱱᱮ ᱡᱚᱛᱚ ᱴᱤᱠᱤᱴ ᱡᱟᱦᱟᱸ ᱛᱤᱱᱟᱹᱜ ᱠᱚ ᱪᱮᱭᱟᱨ ᱨᱮᱱᱟᱜ ᱠᱚ ᱵᱤᱞ ᱟᱠᱟᱫ ᱴᱤᱠᱤᱴ ᱵᱟᱠᱷᱨᱟ, ᱡᱚᱛᱚ ᱯᱮᱨᱮᱡ ᱩᱛᱟᱹᱨᱚᱜᱼᱟ ᱟᱨ ᱥᱟᱵ ᱦᱚᱸ ᱵᱟᱠᱚ ᱥᱟᱵᱼᱟ᱾ ᱥᱟᱨᱮᱲ ᱩᱛᱟᱹᱨᱚᱜᱼᱟ᱾ ᱥᱟᱨᱮᱲ ᱩᱛᱟᱹᱨᱚᱜ ᱠᱚ᱾ ᱟᱞᱮ ᱱᱚᱣᱟ ᱠᱚᱨᱮ ᱦᱚᱸ ᱠᱚ ᱦᱮᱡ ᱵᱟᱲᱟ ᱟᱠᱟᱱᱟ ᱱᱟᱜ, ᱟᱵᱚ ᱱᱚᱣᱟ ᱵᱟᱝᱨᱤᱯᱚᱥᱤ ᱯᱟᱠᱷᱟ ᱠᱚ᱾ ᱴᱤᱠᱤᱴ ᱠᱚᱫᱚ ᱵᱟᱭ ᱧᱟᱢᱚᱜᱼᱟ᱾ ᱵᱟᱠᱚ ᱪᱟᱞᱟᱣ ᱞᱮᱱᱟ ᱯᱟᱞᱮᱱ᱾ ᱛᱟᱯᱚᱨᱮ ᱚᱱᱟ ᱫᱚ ᱛᱟᱵᱚᱱ ᱱᱮᱛᱟᱨ ᱢᱟ ᱴᱟᱭ ᱥᱤᱥᱴᱮᱢ᱾ ᱴᱟᱭ ᱨᱮ ᱢᱟᱲᱟᱝ ᱥᱳᱥᱟᱞ ᱢᱤᱰᱤᱭᱟ ᱨᱮᱠᱚ ᱟᱲᱟᱜᱟ ᱵᱟᱝ ᱡᱮ ᱱᱤᱱᱟᱹᱜ ᱛᱟᱹᱨᱤᱠᱷ ᱠᱷᱮᱞ ᱢᱮᱱᱟᱜᱼᱟ, ᱱᱩᱠᱩ ᱱᱩᱠᱩ ᱱᱟᱜ ᱴᱤᱢ ᱠᱚ ᱮᱱᱮᱡᱼᱟ᱾ ᱛᱚ ᱚᱱᱠᱟ ᱠᱷᱮᱞ ᱪᱟᱹᱞᱩᱭᱮᱱᱟ, ᱪᱟᱹᱞᱩᱭᱮᱱᱟ, ᱡᱮᱛᱮ ᱵᱮᱲᱮ ᱛᱟᱵᱚᱱ ᱠᱤᱝ ᱯᱷᱤᱥᱟᱨ ᱯᱚᱴᱠᱟ ᱦᱟᱜ ᱴᱟᱭᱤᱢ ᱥᱮᱴᱮᱨᱮᱱᱟ, ᱛᱚ ᱩᱱᱤ ᱴᱤᱢ ᱫᱚ ᱵᱟᱭ ᱥᱮᱴᱮᱨ ᱟᱠᱟᱱᱟ᱾ ᱮᱱᱠᱷᱟᱱ ᱩᱱᱤᱭᱟᱜ ᱴᱟᱨᱜᱮᱴ ᱛᱮᱜᱮ ᱩᱱᱤᱭᱟᱜ ᱴᱟᱨᱜᱮᱴ ᱛᱮᱜᱮ ᱡᱟᱦᱟᱸ ᱛᱤᱱᱟᱹᱜ ᱫᱚᱨᱥᱚᱠ ᱠᱚ ᱦᱮᱡ ᱟᱠᱟᱱ ᱛᱟᱵᱚᱱ, ᱚᱱᱟ ᱧᱮᱧᱮᱞ ᱵᱟᱠᱷᱨᱟ ᱠᱚ ᱦᱤᱡᱩᱜᱼᱟ ᱥᱯᱮᱥᱟᱞ ᱱᱟᱜ᱾ ᱮᱴᱟᱜ ᱠᱚᱫᱚ, ᱦᱳᱭ᱾ ᱟᱨ ᱚᱱᱟ ᱴᱤᱢ ᱨᱮ ᱛᱟᱵᱚᱱ ᱱᱟᱜ ᱟᱵᱚ ᱱᱩᱭ ᱡᱟᱦᱟᱸᱭ ᱱᱟᱜ ᱥᱟᱹᱫᱷᱩ ᱢᱟᱨᱰᱤ ᱢᱮᱱᱟᱭᱟ, ᱩᱱᱤ ᱧᱮᱧᱮᱞ ᱵᱟᱠᱷᱨᱟ ᱜᱮ ᱡᱚᱛᱚ ᱦᱚᱲ ᱨᱟᱹᱥᱠᱟᱹ ᱫᱚ ᱛᱟᱵᱚᱱ᱾ ᱛᱚ ᱚᱱᱟ ᱢᱟ ᱵᱟᱠᱚ ᱦᱮᱡ ᱞᱮᱱ ᱜᱮᱭᱟ, ᱜᱷᱚᱱᱴᱮᱭ 2 ᱜᱷᱚᱱᱴᱟ ᱜᱟᱱ ᱠᱚ ᱛᱟᱺᱜᱤ ᱠᱮᱫ ᱠᱚᱣᱟ᱾ ᱞᱟᱥᱴ ᱨᱮ ᱯᱟᱵᱽᱞᱤᱠ ᱠᱚ ᱨᱟᱹᱜᱤᱭᱮᱱᱟ ᱛᱟᱵᱚᱱ᱾ ᱨᱟᱹᱜᱤᱭᱮᱱᱟ ᱯᱮ, ᱴᱷᱤᱠ ᱮᱱᱟ ᱛᱟᱵᱚᱱ, ᱚᱱᱟ ᱫᱚ ᱥᱟᱵᱷᱟᱵᱤᱠ ᱠᱟᱱᱟ ᱨᱟᱹᱜᱤ ᱫᱚ᱾ ᱮᱱᱦᱚᱸ ᱡᱟᱦᱟᱸᱭᱟᱜ ᱥᱟᱣᱩᱱᱰ ᱴᱮᱱᱴ ᱠᱟᱱᱟ, ᱩᱱᱤᱭᱟᱜ ᱛᱟᱵᱚᱱ ᱫᱚ ᱪᱮᱫ ᱦᱚᱸ ᱫᱳᱥ ᱵᱟᱹᱱᱩᱜᱼᱟ᱾ ᱮᱱᱠᱷᱟᱱ ᱩᱱᱤᱭᱟᱜ ᱥᱟᱢᱟᱱ ᱫᱚ ᱤᱫᱤ ᱨᱮᱭᱟᱜ ᱠᱟᱛᱷᱟ ᱫᱚ ᱵᱟᱝ᱾ 1 ᱱᱚᱢᱵᱚᱨ ᱚᱱᱟ ᱫᱚ ᱵᱷᱩᱞ ᱛᱟᱵᱚᱱ᱾ ᱪᱤᱠᱟᱹᱛᱮ ᱩᱱᱤ ᱵᱟᱭ ᱵᱟᱲᱟᱭᱟ ᱪᱮᱫ ᱪᱤᱠᱟᱹᱜᱼᱟ ᱪᱮᱫ ᱫᱚ ᱵᱟᱝᱟ᱾ ᱟᱯᱮ ᱠᱚᱢᱤᱴᱤ ᱦᱩᱱᱟᱹᱝ ᱯᱮ ᱥᱟᱵ ᱠᱮᱠᱚᱣᱟ ᱛᱟᱵᱚᱱ᱾ ᱟᱯᱮ ᱢᱟ ᱱᱚᱰᱮ ᱯᱮ ᱚᱞ ᱟᱠᱟᱫᱼᱟ, ᱪᱮᱫ ᱠᱷᱟᱹᱛᱤᱨ ᱵᱟᱭ ᱦᱮᱡ ᱞᱮᱱᱟ? ᱟᱞᱮ ᱱᱩᱭ ᱵᱷᱚᱨᱥᱟ ᱛᱮ ᱴᱤᱠᱤᱴ ᱞᱮ ᱠᱚᱴᱟᱣ ᱟᱠᱟᱫᱼᱟ᱾ ᱚᱱᱮ ᱚᱱᱟᱜᱮ ᱵᱷᱩᱞ ᱛᱟᱵᱚᱱ᱾ ᱟᱨ ᱱᱚᱣᱟ ᱨᱮᱭᱟᱜ ᱨᱤᱯᱞᱟᱭ ᱠᱤᱱ ᱟᱹᱜᱩ ᱟᱠᱟᱫ ᱛᱟᱵᱚᱱ᱾ ᱚᱠᱚᱭ ᱛᱟᱹᱠᱤᱱ? ᱟᱵᱚ ᱥᱟᱹᱫᱷᱩ ᱢᱟᱨᱰᱤ ᱛᱟᱹᱠᱤᱱ, ᱡᱮ ᱪᱮᱫ ᱠᱷᱟᱹᱛᱤᱨ ᱵᱟᱹᱠᱤᱱ ᱥᱮᱴᱮᱨ ᱞᱮᱱᱟ᱾ ᱛᱚ ᱟᱹᱰᱤᱜᱟᱱ ᱤᱭᱩᱴᱩᱵᱟᱨ ᱛᱟᱵᱚᱱᱤᱧ ᱧᱮᱞ ᱵᱟᱲᱟ ᱠᱮᱫ ᱠᱚᱣᱟ, ᱢᱟᱱᱮ ᱪᱮᱫ ᱦᱚᱸ ᱵᱟᱝ ᱵᱟᱲᱟᱭ ᱛᱩᱞᱩᱡ, ᱢᱟᱱᱮ ᱦᱟᱱᱟ ᱱᱟᱣᱟ ᱥᱟᱹᱫᱷᱩ ᱢᱟᱨᱰᱤ ᱟᱨ ᱵᱟᱝ ᱠᱤᱝᱯᱷᱤᱥᱟᱨ ᱯᱚᱴᱠᱟ ᱵᱤᱥᱚᱭ ᱛᱮ ᱟᱹᱰᱤ ᱦᱟᱱᱟ ᱱᱟᱣᱟ ᱠᱟᱛᱷᱟ ᱠᱚ ᱨᱚᱲ ᱠᱮᱜᱼᱟ, ᱚᱱᱟ ᱟᱹᱰᱤ ᱟᱹᱞᱤᱧ ᱦᱚᱸ ᱟᱹᱰᱤ ᱠᱷᱟᱨᱟᱯ ᱞᱤᱧ ᱵᱩᱡᱷᱟᱹᱣ ᱠᱮᱜᱼᱟ᱾ ᱯᱷᱮᱱ ᱠᱟᱱ ᱫᱚᱢ ᱵᱟᱪᱮ? ᱯᱷᱮᱱ ᱦᱚᱸ, ᱛᱟᱯᱚᱨᱮ ᱴᱮᱱᱴ ᱵᱟᱞᱟ ᱦᱚᱸ᱾ ᱴᱮᱱᱴ ᱵᱟᱞᱟ ᱦᱚᱸ ᱛᱟᱵᱚᱱ᱾ ᱦᱮᱸ᱾ ᱟᱹᱰᱤ ᱠᱷᱟᱨᱟᱯ, ᱪᱤᱠᱟᱹᱛᱮ ᱵᱟᱝ ᱵᱩᱡᱷᱟᱹᱣ ᱠᱟᱛᱮᱫ ᱫᱚ ᱪᱮᱫ ᱦᱚᱸ ᱚᱱᱠᱟ ᱫᱚ ᱨᱚᱲ ᱨᱮᱭᱟᱜ ᱠᱟᱛᱷᱟ ᱫᱚ ᱵᱟᱝ ᱡᱮ ᱯᱷᱟᱨᱱᱟᱭ ᱱᱚᱝᱠᱟᱱᱟ ᱪᱮ ᱚᱱᱠᱟᱱᱟ, ᱩᱱᱠᱩ ᱫᱚ ᱮᱲᱮ ᱜᱮᱭᱟ ᱠᱚ, ᱪᱤᱠᱟᱹ ᱜᱮᱭᱟ ᱠᱚ᱾ ᱱᱚᱣᱟ ᱫᱚ ᱱᱚᱝᱠᱟ ᱠᱟᱱᱟ ᱛᱟᱵᱚᱱ, ᱡᱟᱦᱟᱸ ᱛᱤᱱᱟᱹᱜ ᱱᱚᱣᱟ ᱟᱹᱣᱨᱤ ᱯᱮ ᱵᱟᱲᱟᱭᱟ, ᱟᱹᱞᱤᱧᱟᱜ ᱵᱷᱤᱰᱤᱭᱳ ᱢᱟᱫᱽᱫᱷᱚᱢ ᱛᱮᱞᱤᱧ ᱞᱟᱹᱭ ᱟᱯᱮ ᱠᱟᱱᱟ ᱡᱮ ᱴᱟᱭ ᱨᱮᱢᱟ ᱛᱟᱵᱚᱱ ᱚᱞ ᱟᱠᱟᱱ ᱜᱮᱭᱟ ᱟᱠᱚᱣᱟᱜ ᱠᱤᱝᱯᱷᱤᱥᱟᱨ ᱯᱚᱴᱠᱟ᱾ ᱠᱤᱝᱯᱷᱤᱥᱟᱨ ᱯᱚᱴᱠᱟ᱾ ᱯᱚᱴᱠᱟ᱾ ᱛᱚ ᱠᱤᱝᱯᱷᱤᱥᱟᱨ ᱯᱚᱴᱠᱟ ᱨᱤᱱᱤᱡ ᱢᱮᱱᱮᱡᱟᱨ ᱫᱚ ᱛᱟᱵᱚᱱ ᱩᱱᱤ ᱫᱚ ᱴᱳᱴᱟᱞ ᱵᱟᱭ ᱵᱟᱰᱟᱭᱟ ᱡᱮ ᱟᱞᱮᱭᱟᱜ ᱚᱸᱰᱮ ᱠᱷᱮᱲᱚ ᱢᱮᱱᱟᱜᱼᱟ, ᱡᱮ ᱟᱞᱮ ᱞᱮ ᱮᱱᱴᱨᱤ ᱟᱠᱟᱫᱼᱟ ᱢᱮᱱᱛᱮ᱾ ᱩᱱᱠᱩ ᱫᱚ ᱢᱟᱱᱮ ᱠᱚᱢᱤᱴᱤ ᱥᱟᱞᱟᱜ ᱪᱮᱫ ᱡᱳᱜᱟᱡᱳᱜᱽ ᱜᱮ ᱵᱟᱹᱱᱩᱜᱼᱟ᱾ ᱚᱱᱟ ᱫᱚ ᱯᱩᱨᱟᱹ ᱩᱱᱠᱩ ᱡᱟᱦᱟᱱᱟᱜ ᱠᱚᱢᱤᱴᱤᱭᱟᱜ ᱤᱭᱟᱹ ᱠᱟᱱᱟ, ᱠᱟᱨᱵᱟᱨ ᱠᱟᱱᱟ ᱛᱟᱵᱚᱱ᱾ ᱦᱮᱸ᱾ ᱩᱱᱠᱩ ᱵᱚ ᱚᱞ ᱠᱟᱠᱚ ᱠᱷᱟᱱ ᱚᱴᱳᱢᱮᱴᱤᱠ ᱦᱚᱲ ᱵᱷᱤᱲᱚᱜᱼᱟ, ᱴᱤᱠᱤᱴ ᱥᱮᱞᱚᱜᱼᱟ ᱟᱨ ᱯᱩᱭᱥᱟᱹ ᱵᱚ ᱧᱟᱢᱟ᱾ ᱚᱱᱮ ᱚᱱᱠᱟ ᱟᱠᱟᱱᱟ᱾ ᱚᱱᱮ ᱚᱱᱟ ᱠᱤᱱ ᱢᱮᱱᱮᱫᱼᱟ, ᱟᱞᱮ ᱫᱚ ᱵᱟᱞᱮ ᱵᱟᱲᱟᱭᱟ᱾ ᱢᱮᱱᱮᱡᱟᱨ ᱱᱟᱜ ᱛᱟᱠᱚ᱾ ᱢᱮᱱᱮᱡᱟᱨ ᱛᱟᱠᱚᱭ ᱢᱮᱱ ᱠᱮᱫᱼᱟ ᱛᱟᱵᱚᱱ, ᱟᱞᱮ ᱫᱚ ᱵᱟᱞᱮ ᱵᱟᱲᱟᱭᱟ ᱚᱱᱟ ᱫᱚ, ᱵᱟᱠᱷᱟᱱ ᱟᱞᱮ ᱥᱟᱞᱟᱜ ᱦᱩᱱᱟᱹᱝ ᱠᱚ ᱡᱳᱜᱟᱡᱳᱜᱽ ᱠᱮᱭᱟ, ᱠᱤᱝᱵᱟ ᱯᱞᱮᱭᱟᱨ ᱥᱟᱞᱟᱜ ᱠᱚ ᱡᱳᱜᱟᱡᱳᱜᱽ ᱠᱮᱭᱟ, ᱦᱤᱡᱩᱜ ᱠᱟᱱᱟ ᱯᱮ, ᱵᱟᱯᱮ ᱦᱤᱡᱩᱜ ᱠᱟᱱᱟ᱾ ᱟᱨ ᱡᱮᱛᱮ ᱵᱮᱲᱟ ᱵᱟᱠᱚ ᱦᱮᱡ ᱞᱮᱱᱟ ᱛᱟᱵᱚᱱ, ᱞᱟᱥᱴ ᱨᱮ ᱱᱟᱠᱩ ᱤᱭᱟᱹ ᱴᱤᱢᱟᱜ ᱵᱚᱫᱱᱟᱢ ᱦᱩᱭᱮᱱᱟ᱾ ᱚᱱᱟ ᱠᱟᱛᱷᱟ ᱫᱚ ᱵᱟᱝ ᱛᱟᱵᱚᱱ, ᱴᱤᱢ ᱠᱚᱫᱚ ᱯᱞᱮᱭᱟᱨ ᱠᱚᱫᱚ ᱠᱚ ᱴᱷᱤᱠ ᱜᱮᱭᱟ, ᱚᱱᱟ ᱫᱚ ᱠᱚᱢᱤᱴᱤᱭᱟᱜ ᱵᱷᱩᱞ ᱜᱮ᱾ ᱟᱨ ᱠᱚᱢᱤᱴᱤᱭᱟᱜ ᱵᱷᱩᱞ ᱠᱟᱛᱮ ᱱᱚᱛᱮ ᱴᱤᱢ ᱦᱚᱸᱭ ᱵᱚᱫᱱᱟᱢ ᱮᱱᱟ ᱛᱟᱵᱚᱱ, ᱟᱨ ᱱᱚᱛᱮ ᱩᱱᱤ ᱴᱮᱱᱴ ᱵᱟᱞᱟ ᱦᱚᱸᱭ ᱞᱚᱥ ᱮᱱᱟ᱾ ᱦᱮᱸ᱾ ᱟᱢ ᱪᱮᱫ ᱮᱢ ᱢᱮᱱᱟ ᱛᱟᱠᱚᱣᱟ ᱛᱟᱞᱟᱝ? ᱦᱳᱭ, ᱡᱟᱦᱟᱸ ᱨᱮᱜᱮ ᱵᱚᱞ ᱮᱱᱮᱡ ᱠᱚ ᱦᱩᱭᱩᱜ ᱠᱟᱱᱟ ᱟᱨ ᱵᱟᱝ ᱡᱟᱦᱟᱱᱟᱜ ᱯᱨᱳᱜᱨᱟᱢ ᱠᱚ, ᱥᱯᱳᱨᱴ ᱯᱨᱳᱜᱨᱟᱢ ᱠᱚ ᱦᱩᱭᱩᱜ ᱠᱟᱱᱟ, ᱡᱟᱦᱟᱱᱟᱜ ᱜᱮ ᱜᱚᱱᱰᱚᱜᱳᱲ ᱦᱩᱭᱩᱜᱼᱟ, ᱚᱱᱟ ᱨᱤᱱ ᱫᱟᱭᱤᱛᱛᱚ ᱫᱚ ᱛᱟᱵᱚ ᱠᱚᱢᱤᱴᱤ ᱜᱮ ᱱᱟᱜ᱾ ᱠᱚᱢᱤᱴᱤ ᱜᱮ᱾ ᱚᱱᱟ ᱫᱚ ᱥᱟᱣᱩᱱᱰ ᱵᱟᱞᱟ ᱦᱚᱸ ᱚᱸᱰᱮ ᱫᱚ ᱵᱟᱭ ᱫᱚᱥᱚᱜᱼᱟ, ᱪᱮ ᱡᱟᱦᱟᱸᱭ ᱠᱚ ᱚᱸᱰᱮ ᱠᱚ ᱯᱟᱨᱴᱤᱥᱤᱯᱮᱴ ᱠᱟᱜᱼᱟ, ᱩᱱᱠᱩ ᱦᱚᱸ ᱫᱚᱥ ᱫᱚ ᱵᱟᱠᱚ ᱫᱚᱥᱚᱜᱼᱟ᱾ ᱢᱟᱱᱮ ᱫᱚᱥ ᱟᱨ ᱵᱟᱯᱮ ᱫᱚᱥ ᱫᱟᱲᱮᱭᱟᱠᱚᱣᱟ, ᱩᱱᱠᱩᱣᱟᱜ ᱫᱚ ᱢᱟᱱᱮ ᱪᱮᱫ ᱫᱚᱥ ᱜᱮ ᱛᱟᱠᱚ ᱵᱟᱹᱱᱩᱜᱼᱟ᱾ ᱛᱚ ᱟᱨ ᱢᱤᱫᱴᱟᱝ ᱚᱱᱠᱟ ᱜᱮ ᱛᱟᱵᱚᱱ ᱜᱷᱚᱴᱚᱱᱟ ᱦᱩᱱᱟᱹᱝ ᱦᱩᱭ ᱠᱚᱜᱼᱟ᱾ ᱯᱷᱩᱴᱵᱚᱞ ᱵᱤᱥᱚᱭ ᱛᱮ ᱱᱟᱜ ᱩᱱᱟᱹᱜ ᱵᱟᱹᱧ ᱵᱟᱲᱟᱭ ᱦᱮᱸ, ᱵᱟᱝ, ᱟᱨ ᱢᱤᱫᱴᱟᱝ ᱚᱱᱠᱟ ᱜᱷᱚᱴᱚᱱᱟ ᱦᱩᱭ ᱠᱚᱜᱼᱟ ᱛᱟᱵᱚᱱ ᱦᱩᱱᱟᱹᱝ᱾ ᱦᱮᱸ᱾ ᱵᱷᱟᱜᱽᱭᱚ ᱵᱮᱥ ᱛᱟᱵᱚᱱ ᱟᱫᱷᱟ ᱦᱚᱨ ᱨᱮ ᱛᱟᱠᱚ ᱥᱩᱱᱩᱢ ᱪᱟᱵᱟᱭᱮᱱᱟ᱾ ᱚᱠᱚᱭ ᱛᱟᱠᱚᱣᱟᱜ? ᱟᱵᱚᱱᱟᱜ ᱡᱟᱦᱟᱱᱟᱜ ᱤᱭᱟᱹ ᱡᱟᱛᱨᱟ ᱜᱳᱯᱤ ᱠᱟᱹᱱᱦᱟᱹᱭ᱾ ᱡᱩᱫᱤ ᱛᱟᱵᱚᱱ ᱩᱱᱠᱩ ᱯᱷᱤᱞᱰ ᱪᱮᱛᱟᱱ ᱨᱮᱠᱚ ᱥᱮᱴᱮᱨ ᱠᱚᱜᱼᱟ, ᱮᱱᱠᱷᱟᱱ ᱚᱴᱳᱢᱮᱴᱤᱠ ᱱᱩᱠᱩ ᱡᱟᱛᱨᱟ ᱵᱟᱞᱟ ᱠᱚ ᱫᱟᱞ ᱦᱚᱪᱚ ᱠᱚᱣᱟ ᱛᱟᱵᱚᱱ᱾ ᱩᱱᱤ ᱡᱟᱦᱟᱸᱭ ᱜᱩᱯᱤ ᱠᱟᱱᱟᱭ ᱚᱯᱨᱟ, ᱨᱟᱦᱤ ᱫᱤᱫᱤ ᱡᱟᱦᱟᱸ ᱨᱮ ᱵᱚᱞᱚ ᱟᱠᱟᱱᱟᱭ, ᱚᱱᱟ ᱦᱚᱸ ᱢᱤᱫᱴᱟᱝ ᱪᱚᱨᱪᱟ ᱨᱮᱜᱮ ᱪᱟᱹᱞᱩ ᱟᱠᱟᱱᱟ ᱱᱤᱛᱚᱜ᱾ ᱵᱷᱟᱜᱽᱭᱚ ᱛᱟᱠᱚ ᱵᱮᱥᱟ ᱢᱮᱱᱛᱮ ᱟᱫᱷᱟ ᱦᱚᱨ ᱨᱮ ᱥᱩᱱᱩᱢ ᱪᱟᱵᱟᱭᱮᱱ ᱛᱮ ᱚᱸᱰᱮ ᱠᱚ ᱴᱟᱨᱦᱟᱣᱮᱱᱟ᱾ ᱟᱨ ᱱᱩᱠᱩ ᱢᱟ ᱦᱩᱱᱟᱹᱝ ᱥᱩᱱᱩᱢ ᱵᱟᱭ ᱪᱟᱵᱟᱜ ᱠᱷᱟᱱ ᱰᱟᱭᱨᱮᱠᱴ ᱚᱸᱰᱮ ᱠᱚ ᱥᱮᱴᱮᱨ ᱠᱚᱜᱼᱟ᱾ ᱟᱨ ᱜᱩᱯᱤ ᱛᱟᱨᱯᱚᱨᱮ ᱱᱚᱛᱮ ᱠᱚ ᱨᱟᱹᱜᱤ ᱴᱷᱤᱠ ᱠᱚᱜᱼᱟ᱾ ᱟᱨ ᱜᱩᱯᱤ ᱠᱟᱱᱟᱭᱟᱜ ᱴᱮᱱᱴ ᱯᱷᱮᱱᱴ ᱪᱮᱫ ᱦᱚᱸ ᱵᱟᱹᱱᱩᱜᱼᱟ ᱛᱟᱵᱚᱱ, ᱥᱟᱣᱩᱱᱰ ᱥᱤᱥᱴᱮᱢ ᱪᱮᱫ ᱦᱚᱸ ᱵᱟᱝ᱾ ᱠᱷᱟᱱ ᱦᱚᱲ ᱦᱩᱱᱟᱹᱝ ᱠᱚ ᱥᱮᱴᱮᱨ ᱠᱚᱜᱼᱟ, ᱚᱠᱟᱨᱮ ᱴᱮᱱᱴ ᱵᱟᱹᱱᱩᱜᱼᱟ, ᱥᱟᱣᱩᱱᱰ ᱵᱟᱹᱱᱩᱜᱼᱟ᱾ ᱟᱨ ᱱᱩᱠᱩ ᱢᱟᱠᱚ ᱥᱮᱴᱮᱨ ᱴᱷᱤᱠ ᱠᱚᱜᱼᱟ ᱦᱩᱱᱟᱹᱝ᱾ ᱟᱨ ᱢᱮᱱᱮᱡᱚᱨ ᱦᱚᱸ ᱵᱟᱹᱱᱩᱜᱼᱟ, ᱮᱱᱠᱷᱟᱱ ᱚᱠᱚᱭ ᱠᱚ ᱨᱟᱹᱜᱤᱭᱟᱠᱚᱣᱟ? ᱡᱟᱛᱨᱟ ᱵᱟᱞᱟ ᱠᱚ ᱨᱟᱹᱜᱤᱭᱟᱠᱚᱣᱟ᱾ ᱮᱠᱪᱩᱭᱮᱞᱤ ᱩᱱᱠᱩᱣᱟᱜ ᱫᱚ ᱵᱷᱩᱞ ᱫᱚ ᱴᱳᱴᱟᱞᱤ ᱵᱟᱹᱱᱩᱜᱼᱟ᱾ ᱚᱱᱟ ᱠᱟᱹᱡ ᱡᱟᱦᱟᱸ ᱛᱤᱱᱟᱹᱜ ᱜᱮ ᱫᱚᱨᱥᱚᱠ ᱛᱟᱵᱚᱱ ᱧᱮᱧᱮᱞᱤᱭᱟᱹ ᱵᱚᱭᱦᱟ ᱠᱚ ᱱᱟᱥᱮᱱᱟᱜ ᱵᱤᱪᱟᱹᱨ ᱟᱛᱮᱫ ᱵᱚᱱ ᱨᱟᱹᱜᱤᱜᱼᱟ᱾ ᱦᱳᱭ, ᱩᱱᱠᱩ ᱫᱚ ᱟᱞᱚᱯᱮ ᱨᱟᱹᱜᱤᱭᱟᱠᱚ, ᱩᱱᱠᱩᱣᱟᱜ ᱫᱚ ᱵᱷᱩᱞ ᱫᱚ ᱵᱟᱹᱱᱩᱜᱼᱟ᱾ ᱩᱱᱠᱩᱣᱟᱜ ᱠᱟᱨᱵᱟᱨ ᱨᱮᱫᱚ ᱩᱱᱠᱩᱭᱤᱡ ᱢᱮᱱᱮᱡᱚᱨᱟᱜ ᱵᱷᱩᱞ ᱛᱟᱦᱮᱸ ᱠᱟᱱᱟ᱾ ᱛᱚ ᱡᱚᱛᱚ ᱦᱚᱲ ᱠᱚ ᱨᱟᱹᱜᱤᱭᱟᱠᱚ ᱠᱟᱱᱟ ᱮᱠᱴᱚᱨ᱾ ᱮᱠᱴᱚᱨᱟᱜ ᱫᱚ ᱵᱷᱩᱞ ᱫᱚ ᱡᱟᱛᱨᱟ ᱵᱟᱞᱟ ᱫᱚ ᱵᱟᱠᱚ ᱠᱷᱟᱨᱟᱯᱟ ᱛᱟᱵᱚᱱ᱾ ᱦᱳᱭ, ᱩᱱᱠᱩ ᱫᱚ ᱵᱮᱥ ᱜᱮᱭᱟ ᱠᱚ᱾ ᱚᱱᱟ ᱦᱚᱸ ᱱᱤᱛᱚᱝ ᱛᱟᱵᱚ ᱪᱚᱨᱪᱟ ᱨᱮᱜᱮ ᱪᱟᱹᱞᱩ ᱟᱠᱟᱱᱟ᱾ ᱥᱟᱯᱳᱡᱽ ᱡᱩᱫᱤ ᱩᱱᱠᱩᱣᱟᱜ ᱥᱩᱱᱩᱢ ᱵᱟᱭ ᱪᱟᱵᱟ ᱠᱚᱜ ᱜᱮᱭᱟ ᱟᱨ ᱩᱱᱠᱩ ᱚᱱᱟ ᱯᱷᱤᱞᱰ ᱛᱮᱠᱚ ᱥᱮᱴᱮᱨ ᱠᱚᱜᱼᱟ, ᱮᱱᱠᱷᱟᱱ ᱦᱚᱸ ᱱᱤᱦᱟᱹᱛ ᱪᱮᱠᱟ ᱦᱩᱭ ᱠᱚᱜᱼᱟ? ᱟᱵᱚ ᱥᱟᱱᱛᱟᱲ ᱢᱟ ᱛᱟᱵᱚ ᱥᱟᱱᱛᱟᱲ ᱦᱚᱸ ᱪᱮ ᱪᱷᱟᱹᱛᱤᱠ ᱦᱚᱸ ᱨᱟᱹᱜᱤ ᱛᱮ ᱯᱩᱭᱥᱟᱹ ᱠᱚ ᱮᱢ ᱠᱟᱜᱼᱟᱢ ᱥᱮ, ᱨᱟᱹᱜᱤᱜ ᱟᱠᱚ, ᱟᱫᱷᱟ ᱠᱚ ᱧᱩ ᱠᱟᱜᱼᱟ ᱠᱚ, ᱚᱱᱟ ᱨᱟᱹᱜᱤ ᱠᱚᱛᱮ ᱛᱟᱭᱚᱢ ᱫᱚ ᱜᱚᱱᱰᱚᱜᱳᱲ ᱠᱚ ᱮᱦᱚᱵᱟ, ᱫᱟᱞ ᱛᱚᱞ, ᱚᱠᱟᱨᱮ ᱠᱩᱲᱤ ᱦᱚᱯᱚᱱ ᱥᱟᱞᱟᱜ ᱵᱤᱦᱮᱵᱽ ᱠᱚ ᱮᱴᱟᱜ ᱞᱮᱠᱟ ᱠᱚ ᱫᱮᱠᱷᱟᱣᱟ, ᱚᱱᱮ ᱚᱱᱠᱟ ᱛᱟᱵᱚ᱾ ᱛᱚ ᱚᱱᱮ ᱚᱱᱠᱟ ᱫᱚ ᱵᱟᱝ ᱠᱚᱨᱟᱣ ᱫᱚᱨᱠᱟᱨ ᱠᱟᱱᱟ, ᱡᱚᱛᱚᱣᱟᱜ ᱜᱮ ᱵᱩᱡᱷᱟᱹᱣ ᱵᱩᱡᱷᱤ ᱟᱛᱮᱱ ᱮᱠᱥᱚᱱ ᱦᱟᱛᱟᱣ ᱫᱚᱨᱠᱟᱨ ᱛᱟᱵᱚᱱ᱾ ᱦᱳᱭ, ᱟᱨ ᱡᱚᱛᱚ ᱢᱟ ᱱᱟᱜ ᱵᱟᱠᱚ ᱵᱩᱡᱷᱟᱹᱜ ᱜᱮᱭᱟ, ᱡᱚᱛᱚ ᱢᱟ ᱵᱟᱠᱚ ᱵᱩᱡᱷᱟᱹᱜ ᱜᱮᱭᱟ᱾ ᱛᱚ ᱡᱟᱦᱟᱸᱭ ᱠᱚ ᱵᱟᱠᱚ ᱵᱩᱡᱷᱟᱹᱜ ᱠᱟᱱᱟ ᱟᱨ ᱡᱟᱦᱟᱸᱭ ᱵᱩᱡᱷᱟᱹᱜ ᱦᱚᱲ ᱢᱮᱱᱟᱜ ᱵᱚᱱᱟ ᱛᱟᱵᱚ, ᱩᱱᱠᱩ ᱡᱟᱦᱟᱸᱭ ᱵᱟᱠᱚ ᱵᱩᱡᱷᱟᱹᱜ ᱠᱟᱱᱟ ᱩᱱᱠᱩ ᱠᱟᱹᱡ ᱵᱩᱡᱷᱟᱹᱣ ᱧᱚᱜ ᱟᱛᱮᱱ ᱴᱷᱤᱠ ᱨᱟᱥᱛᱟ ᱛᱮ ᱤᱫᱤ ᱞᱟᱹᱜᱤᱫ ᱵᱚ ᱪᱮᱥᱴᱟᱭᱟ᱾ ᱟᱨ ᱵᱩᱞ ᱦᱚᱲ ᱥᱟᱶ ᱢᱟ ᱞᱚᱜᱚᱱ ᱢᱟ ᱱᱟᱦᱟᱜ ᱠᱟᱛᱷᱟ ᱢᱟ ᱵᱟᱭ ᱯᱚᱴᱟᱜ ᱜᱮᱭᱟ ᱛᱟᱵᱚᱱ᱾ ᱵᱟᱭ ᱯᱚᱴᱟᱜᱼᱟ, ᱦᱳᱭ᱾ ᱟᱨ ᱢᱤᱫᱴᱟᱝ ᱱᱮᱦᱚᱨ ᱛᱟᱵᱚᱱ, ᱡᱟᱦᱟᱸ ᱛᱤᱱᱟᱹᱜ ᱜᱮ ᱱᱟᱜ ᱡᱟᱦᱟᱱᱟᱜ ᱯᱨᱳᱜᱨᱟᱢ ᱵᱚ ᱚᱨᱜᱟᱱᱟᱭᱤᱡᱽ ᱮᱜᱼᱟ, ᱡᱮ ᱢᱟᱲᱟᱝ ᱨᱮᱫᱚ ᱯᱩᱨᱟᱹ ᱠᱞᱤᱭᱟᱨ ᱫᱚᱨᱠᱟᱨ ᱡᱮ ᱱᱩᱭ ᱯᱟᱨᱴᱤ ᱦᱤᱡᱩᱜᱼᱟ ᱪᱮ ᱵᱟᱭ ᱦᱤᱡᱩᱜᱼᱟ, ᱱᱩᱭᱟᱜ ᱧᱩᱛᱩᱢ ᱛᱮᱵᱮ ᱟᱲᱟᱜᱟᱵᱚ, ᱡᱟᱛᱨᱟ ᱦᱤᱡᱩᱜᱼᱟ ᱱᱩᱭ ᱡᱟᱛᱨᱟ, ᱠᱤᱝᱵᱟ ᱱᱩᱭ ᱴᱤᱢᱮ ᱦᱤᱡᱩᱜᱼᱟ ᱯᱷᱩᱴᱵᱚᱞ ᱮᱱᱮᱡ, ᱛᱟᱭ ᱨᱮᱵᱚ ᱟᱲᱟᱜ ᱠᱟᱭᱟ᱾ ᱢᱟᱲᱟᱝ ᱨᱮ ᱩᱱᱤ ᱫᱚ ᱠᱚᱱᱯᱷᱟᱨᱢ ᱮᱢᱟ, ᱛᱟᱨᱯᱚᱨᱮ ᱛᱟᱭ ᱨᱮ ᱟᱲᱟᱝ ᱢᱟ᱾ ᱪᱤᱠᱟᱹᱛᱮ ᱱᱚᱜᱼᱚᱭ ᱱᱚᱝᱠᱟ ᱟᱹᱰᱤ ᱢᱟᱱᱮ ᱠᱷᱟᱨᱟᱯ ᱜᱷᱚᱴᱚᱱᱟ ᱦᱩᱭᱩᱜ ᱠᱟᱱᱟ ᱛᱟᱵᱚᱱ᱾ ᱚᱱᱮ ᱚᱱᱟᱜᱮ ᱠᱷᱟᱨᱟᱯ ᱵᱩᱡᱷᱟᱹᱜ ᱠᱟᱱᱟ᱾ ᱟᱨ ᱢᱤᱫᱴᱟᱝ ᱠᱟᱛᱷᱟ ᱛᱟᱵᱚ, ᱡᱟᱦᱟᱸ ᱥᱟᱹᱫᱷᱩ ᱢᱟᱨᱰᱤ ᱫᱟᱫᱟ ᱛᱟᱹᱠᱤᱱ ᱪᱮ ᱵᱟᱹᱵᱩ ᱛᱟᱹᱠᱤᱱ ᱠᱤᱱ ᱦᱩᱭᱩᱜᱼᱟ ᱱᱟᱦᱟᱜ, ᱚᱱᱟ ᱢᱟ ᱱᱟᱦᱟᱜ ᱵᱟᱵᱚ ᱵᱟᱰᱟᱭᱟ ᱮᱡᱽ ᱠᱚᱢᱟ᱾ ᱛᱚ ᱟᱹᱠᱤᱱᱟᱜ ᱡᱟᱸᱜᱟ ᱪᱟᱹᱛᱤ ᱱᱟᱦᱟᱜ ᱚᱠᱟ ᱯᱷᱨᱮᱠᱪᱟᱨ ᱧᱚᱜ ᱟᱠᱟᱱᱟ ᱠᱟᱹᱡ᱾ ᱢᱟᱲᱟᱝ ᱢᱟ ᱛᱟᱵᱚᱱ ᱡᱟᱸᱜᱟ ᱯᱷᱨᱮᱠᱪᱟᱨ ᱞᱮᱱᱟ, ᱛᱚ ᱚᱱᱟ ᱠᱷᱚᱱ ᱱᱟᱥᱮᱱᱟᱜ ᱜᱮ ᱴᱷᱤᱠ ᱧᱚᱜ ᱞᱮᱱᱟ ᱛᱟᱦᱮᱸᱫ᱾ ᱛᱚ ᱢᱮᱱ ᱠᱟᱨᱚᱱ ᱦᱩᱭᱩᱜ ᱠᱟᱱᱟ ᱛᱟᱵᱚᱱ, ᱯᱷᱮᱠᱪᱚᱨ ᱟᱛᱮᱫ ᱦᱚᱸ ᱛᱟᱵᱚᱱ ᱟᱵᱚ ᱱᱚᱣᱟ ᱡᱷᱟᱲᱠᱷᱚᱸᱰ ᱨᱮ ᱡᱟᱦᱟᱸ ᱥᱟᱨᱡᱚᱢᱰᱤ ᱪᱮ ᱪᱮᱫ ᱠᱚ ᱢᱮᱛᱟᱜᱼᱟ, ᱚᱸᱰᱮ ᱠᱷᱮᱞ ᱦᱩᱭᱱᱟ᱾ ᱟᱹᱠᱤᱱ ᱠᱤᱱ ᱟᱵᱚ ᱯᱷᱮᱱ ᱠᱚ ᱵᱟᱠᱷᱨᱟ ᱢᱟᱱᱮ ᱟᱞᱚ ᱠᱚ ᱫᱩᱠᱚᱜ ᱠᱷᱟᱹᱛᱤᱨ ᱵᱟᱹᱠᱤᱱ ᱮᱱᱮᱡ ᱞᱮᱫ ᱨᱮᱦᱚᱸ ᱟᱹᱠᱤᱱ ᱪᱟᱞᱟᱣ ᱠᱟᱛᱮ ᱡᱚᱛᱚ ᱦᱚᱲ ᱥᱟᱞᱟᱜ ᱠᱤᱱ ᱫᱮᱠᱷᱟ ᱠᱮᱜᱼᱟ, ᱠᱟᱛᱷᱟᱭᱮᱱᱟ ᱠᱤᱱ᱾ ᱟᱨ ᱱᱩᱠᱤᱱ ᱱᱚᱜᱼᱚᱭ ᱱᱩᱱᱟᱹᱜ ᱯᱚᱨᱤᱥᱛᱷᱤᱛᱤ ᱠᱷᱟᱨᱟᱯ ᱛᱩᱞᱩᱡ ᱡᱩᱫᱤ ᱩᱱᱠᱤᱱ ᱢᱤᱫ ᱴᱷᱮᱱ ᱠᱤᱱ ᱥᱮᱴᱮᱨ ᱫᱟᱲᱮᱭᱟᱜ ᱠᱟᱱᱟ ᱟᱵᱚᱣᱟᱜ ᱨᱟᱹᱥᱠᱟᱹ ᱦᱚᱪᱚ ᱞᱟᱹᱜᱤᱫ, ᱟᱨ ᱱᱩᱠᱤᱱ ᱱᱚᱝᱠᱟ ᱠᱤᱱ ᱮᱲᱮᱭᱟ ᱢᱮᱱᱛᱮ ᱱᱚᱣᱟ ᱪᱤᱱᱛᱟ ᱜᱮ ᱠᱷᱟᱨᱟᱯᱟ᱾ ᱪᱤᱱᱛᱟ ᱜᱮ ᱠᱷᱟᱨᱟᱯᱟ᱾ ᱦᱳᱭ, ᱩᱱᱤ ᱵᱤᱥᱚᱭ ᱛᱮ ᱱᱚᱝᱠᱟ ᱵᱚ ᱪᱤᱱᱛᱟᱭ ᱠᱷᱟᱱ᱾ ᱦᱳᱭ᱾ ᱟᱨ ᱡᱟᱦᱟᱸᱭ ᱠᱚ ᱱᱟᱦᱟᱜ ᱵᱷᱤᱰᱤᱭᱳ ᱯᱮ ᱧᱮᱞᱮᱜᱼᱟ ᱛᱟᱵᱚ, ᱡᱟᱦᱟᱸᱭᱟᱜ ᱠᱚ ᱛᱤ ᱡᱟᱸᱜᱟ ᱠᱚ ᱨᱟᱹᱯᱩᱫᱚᱜ ᱠᱟᱱᱟ, ᱚᱱᱟ ᱫᱚ ᱟᱞᱮ ᱯᱮᱲᱟ ᱦᱚᱲ ᱜᱮ ᱢᱤᱫᱴᱟᱝ ᱴᱟᱴᱟ ᱥᱮᱫᱤᱡ ᱵᱮᱥᱮ ᱨᱟᱱᱮᱫ ᱠᱚᱣᱟ, ᱛᱚ ᱠᱚᱱᱴᱟᱠᱴ ᱫᱟᱲᱮᱭᱟᱜᱼᱟ ᱯᱮ ᱟᱹᱞᱤᱧ ᱥᱟᱞᱟᱜ᱾ ᱢᱟᱢᱚ ᱦᱚᱲ ᱱᱟᱦᱟᱜ ᱮ ᱞᱟᱜᱟᱜᱼᱟ ᱩᱱᱤ ᱫᱚ, ᱯᱩᱨᱟᱹ ᱜᱮᱨᱮᱱᱴᱤ ᱨᱟᱱ ᱮᱢᱚᱜ ᱠᱟᱱᱟᱭ ᱩᱱᱤ ᱫᱚ᱾ ᱟᱨ ᱡᱩᱫᱤ ᱱᱟᱦᱟᱜ ᱚᱱᱠᱟ ᱚᱥᱩᱵᱤᱫᱷᱟ ᱠᱚ ᱡᱟᱦᱟᱸᱭᱟᱜ ᱱᱟᱦᱟᱜ ᱦᱩᱭᱩᱜᱼᱟ, ᱪᱟᱸᱫᱚ ᱵᱚᱸᱜᱟ ᱴᱷᱮᱱ ᱱᱮᱦᱚᱨ ᱡᱮ ᱱᱚᱝᱠᱟ ᱛᱤ ᱡᱟᱸᱜᱟ ᱠᱚᱫᱚ ᱚᱠᱚᱭᱟᱜ ᱦᱚᱸ ᱟᱞᱚ ᱨᱟᱹᱯᱩᱫᱚᱜ ᱢᱟ, ᱱᱟᱯᱟᱭ ᱛᱮᱜᱮ ᱢᱮᱬᱦᱮᱫ ᱛᱤ ᱢᱮᱬᱦᱮᱫ ᱡᱟᱸᱜᱟ ᱵᱚᱱ ᱛᱟᱦᱮᱱ ᱢᱟ᱾ ᱛᱚ ᱠᱷᱟᱨᱟᱯ ᱥᱚᱢᱚᱭ ᱤᱫᱤ ᱠᱟᱛᱮ ᱡᱩᱫᱤ ᱦᱩᱭ ᱩᱛᱟᱹᱨᱚᱜ ᱜᱮᱭᱟ, ᱮᱱᱠᱷᱟᱱ ᱱᱟᱦᱟᱜ ᱟᱹᱞᱤᱧ ᱥᱟᱶ ᱱᱟᱦᱟᱜ ᱠᱚᱱᱴᱟᱠᱴ ᱫᱚᱦᱚᱭ ᱯᱮ᱾ ᱟᱹᱞᱤᱧ ᱱᱟᱦᱟᱜ ᱩᱱᱠᱩᱣᱟᱜ ᱟᱛᱟ ᱯᱟᱛᱟ ᱯᱷᱳᱱ ᱱᱚᱢᱵᱚᱨ ᱠᱚᱞᱤᱧ ᱞᱟᱹᱭ ᱟᱯᱮᱭᱟ ᱛᱟᱵᱚᱱ, ᱟᱨ ᱚᱸᱰᱮ ᱥᱮᱱᱚᱜ ᱢᱟ ᱟᱨ ᱨᱟᱱᱚᱜ ᱢᱟ᱾ ᱦᱳᱭ᱾ ᱛᱚ ᱛᱮᱦᱮᱧ ᱢᱟ ᱛᱟᱵᱚ ᱵᱷᱤᱰᱤᱭᱳ ᱠᱚᱦᱚᱸ ᱦᱟᱱᱟ ᱱᱟᱣᱟ ᱠᱚᱱᱴᱮᱱᱴ ᱠᱚ ᱵᱟᱝ ᱫᱮᱠᱷᱟᱣ ᱦᱩᱭ ᱞᱮᱱᱟ, ᱪᱮᱫᱟᱜ ᱪᱮ ᱤᱧ ᱦᱚᱸ ᱦᱚᱞᱟ ᱢᱟᱦᱫᱮᱨ ᱠᱷᱚᱱ ᱯᱩᱨᱟᱹ ᱵᱚᱞᱚ ᱟᱠᱟᱱᱟᱹᱧ ᱵᱤᱡᱤ ᱨᱮ᱾ SHG ᱜᱨᱩᱯᱚᱜ ᱠᱟᱹᱱᱟᱹᱧ, ᱪᱮᱠᱟ ᱜᱨᱩᱯᱚᱜ ᱠᱟᱹᱱᱟᱹᱧ᱾ ᱱᱮᱛᱟᱨ ᱛᱟᱵᱚ ᱪᱮᱫ ᱥᱚᱨᱠᱟᱨ ᱱᱤᱭᱚᱢ ᱠᱟᱫᱟᱭ, ᱯᱟᱲᱦᱟᱣ ᱟᱠᱟᱱ ᱨᱮᱦᱚᱸᱢ ᱟᱢᱟᱜ ᱵᱮᱥ, ᱦᱳᱭ, ᱢᱟᱱᱮ ᱡᱟᱹᱥᱛᱤᱢ ᱯᱟᱲᱦᱟᱣ ᱢᱟ ᱧᱟᱢᱮᱫ ᱜᱮᱭᱟ ᱠᱚ, ᱟᱵᱚ ᱠᱚᱢ ᱫᱷᱟᱨᱟ ᱯᱟᱲᱦᱟᱣ ᱠᱚ, ᱯᱟᱲᱦᱟᱣ ᱟᱠᱟᱱ ᱨᱮᱦᱚᱸᱢ ᱟᱢ ᱫᱚ ᱟᱹᱛᱩ ᱠᱚᱨᱮ ᱱᱟᱦᱟᱜ ᱜᱨᱩᱯ ᱠᱚᱨᱮ ᱵᱟᱢ ᱢᱮᱥᱟᱜ ᱠᱷᱟᱱ ᱫᱚ ᱪᱮᱫ ᱦᱚᱸ ᱵᱟᱢ, ᱱᱚᱣᱟ ᱥᱚᱢᱟᱡᱽ ᱥᱮᱵᱟ ᱞᱟᱹᱜᱤᱫ ᱪᱮᱫ ᱨᱮᱦᱚᱸ ᱵᱟᱢ ᱯᱚᱠᱟᱣ ᱫᱟᱲᱮᱭᱟᱜᱼᱟ ᱪᱮ ᱪᱮᱫ ᱦᱚᱸ ᱵᱟᱢ ᱠᱟᱹᱢᱤ ᱫᱟᱲᱮᱭᱟᱜᱼᱟ᱾ ᱚᱱᱟᱛᱮ ᱛᱟᱵᱚ ᱱᱟᱥᱮᱱᱟᱜ ᱜᱨᱩᱯ ᱧᱚᱜ ᱦᱩᱭᱩᱜ ᱠᱟᱱᱟ᱾ ᱛᱚ ᱯᱮ ᱫᱤᱱ ᱯᱮ ᱫᱤᱱ ᱫᱟᱹᱲ ᱦᱩᱭᱱᱟ, ᱛᱮᱦᱮᱧ ᱩᱛᱟᱹᱨ ᱥᱟᱠᱥᱮᱥ ᱧᱟᱢ ᱟᱠᱟᱱᱟ ᱱᱟᱦᱟᱜ᱾ ᱟᱨ ᱟᱹᱣᱨᱤ ᱠᱚ ᱮᱢᱟ ᱞᱮᱭᱟ, ᱚᱱᱟ ᱠᱚᱫᱚ ᱱᱟᱦᱟᱜ ᱞᱮᱴ ᱧᱚᱜᱚᱜᱼᱟ, ᱢᱤᱫ ᱦᱟᱯᱛᱟ ᱜᱟᱱ ᱞᱟᱜᱟᱣ ᱧᱚᱜᱚᱜᱼᱟ ᱮᱠᱟᱣᱩᱱᱴ, ᱚᱱᱟ ᱯᱟᱥᱵᱩᱠ ᱫᱚ᱾ ᱛᱚ ᱠᱟᱹᱢᱤ ᱠᱚᱫᱚ ᱱᱟᱦᱟᱜ ᱡᱚᱛᱚᱣᱟᱜ ᱠᱞᱤᱭᱟᱨ ᱦᱩᱭ ᱟᱠᱟᱱ ᱛᱟᱵᱚᱱᱟ᱾ ᱟᱨ ᱪᱮᱫ ᱮᱢ ᱢᱮᱱᱮᱫ ᱛᱟᱦᱮᱱ? ᱢᱮᱱᱮᱫ ᱤᱧ ᱛᱟᱦᱮᱱ, SHG ᱨᱮᱭᱟᱜ ᱯᱷᱟᱭᱫᱟ ᱫᱚ ᱛᱟᱵᱚᱱ ᱤᱱᱟᱹᱜ, ᱞᱳᱱ ᱮᱫᱼᱟ ᱵᱚ ᱦᱟᱸᱰᱮ ᱱᱟᱰᱮ, ᱥᱩᱫᱽ ᱢᱟᱠᱚ ᱤᱫᱤᱭᱮᱫ ᱜᱮᱭᱟ᱾ ᱟᱨ ᱱᱚᱜᱼᱚᱭ ᱱᱚᱣᱟ ᱡᱟᱦᱟᱸ SHG group ᱛᱟᱵᱚᱱ ᱱᱟᱜ, ᱚᱱᱟ ᱫᱚ ᱞᱟᱠᱷ ᱴᱟᱠᱟ ᱫᱷᱟᱹᱵᱤᱡ ᱯᱷᱨᱤ, ᱢᱟᱱᱮ ᱵᱤᱱᱟᱹ ᱥᱩᱫᱽ ᱛᱮ ᱞᱳᱱ ᱮᱢᱚᱜ ᱠᱟᱱᱟ, ᱮᱱᱮ ᱤᱱᱟᱹᱜᱮ ᱯᱷᱟᱭᱫᱟ᱾ ᱦᱮᱸ᱾ ᱟᱨ ᱤᱱᱟᱹ ᱟᱹᱜᱩ ᱠᱟᱛᱮᱫ ᱟᱵᱚ ᱡᱟᱦᱟᱱᱟᱜ ᱜᱮ ᱠᱟᱨᱵᱟᱨ ᱨᱮᱵᱚ ᱞᱟᱜᱟᱣ ᱫᱟᱲᱮᱭᱟᱜ ᱠᱟᱱᱟ᱾ ᱟᱨ ᱠᱟᱨᱵᱟᱨ ᱵᱟᱲᱟ ᱠᱟᱛᱮᱫ ᱚᱱᱟ ᱤᱱᱟᱹᱜ ᱜᱮᱵᱚ ᱦᱟᱞᱟ ᱨᱩᱣᱟᱹᱲᱟ, ᱤᱱᱟᱹ ᱤᱱᱟᱹᱜᱮ ᱯᱷᱟᱭᱫᱟ ᱫᱚ ᱛᱟᱵᱚᱱᱟ᱾ ᱥᱩᱫ ᱠᱚᱫᱚ ᱵᱟᱭ ᱦᱟᱞᱟ ᱨᱩᱣᱟᱹᱲᱟ᱾ ᱟᱨ ᱱᱤᱛᱚᱝ ᱟᱨᱦᱚᱸ ᱛᱟᱵᱚ ᱡᱟᱦᱟᱱᱟᱜ ᱵᱮᱠᱟᱨ ᱠᱚᱲᱟ ᱠᱩᱲᱤ ᱠᱚ ᱢᱮᱱᱟᱜ ᱵᱚᱱᱟ, ᱩᱱᱠᱩ ᱦᱚᱸ ᱞᱟᱠᱷ ᱴᱟᱠᱟ ᱫᱷᱟᱹᱵᱤᱡ ᱫᱚ, ᱦᱳᱭ, ᱞᱟᱠᱷ ᱴᱟᱠᱟ ᱫᱷᱟᱹᱵᱤᱡ ᱫᱚ ᱵᱤᱱᱟᱹ ᱥᱩᱫ ᱛᱮ ᱞᱳᱱᱮ ᱮᱢᱚᱜ ᱠᱟᱱᱟ ᱛᱟᱵᱚ᱾ ᱛᱚ ᱡᱟᱦᱟᱸᱭ ᱜᱮ ᱱᱟᱦᱟᱜ ᱤᱱᱴᱟᱨᱮᱥᱴᱮᱰ ᱢᱮᱱᱟᱜ ᱵᱚᱱᱟ ᱛᱟᱵᱚ, ᱟᱞᱛᱩ ᱯᱷᱟᱞᱛᱩ ᱫᱚ ᱟᱞᱚᱯᱮ ᱮᱯᱞᱟᱭᱟ ᱡᱮ ᱨᱟᱹᱥᱠᱟᱹ ᱛᱮ ᱤᱧ ᱱᱟᱠᱟᱭᱤᱧ, ᱦᱟᱱᱟᱧ ᱠᱤᱨᱤᱧᱟ, ᱱᱟᱣᱟᱧ ᱠᱤᱨᱤᱧᱟ, ᱜᱟᱹᱰᱤᱧ ᱠᱤᱨᱤᱧᱟ, ᱚᱱᱟ ᱟᱥᱟ ᱛᱮᱫᱚ ᱚᱱᱟ ᱫᱚ ᱵᱷᱩᱞ ᱤᱭᱟᱹ ᱠᱟᱱᱟ᱾ ᱚᱱᱟ ᱫᱚ ᱵᱟᱝᱟ᱾ ᱡᱩᱫᱤ ᱟᱯᱮ ᱵᱤᱡᱽᱱᱮᱥ ᱠᱷᱮᱛᱨᱚ ᱨᱮ ᱢᱟᱲᱟᱝ ᱥᱟᱱᱟᱭᱮᱫ ᱯᱮ ᱮᱱᱠᱷᱟᱱ ᱫᱚ ᱠᱚᱨᱟᱣ ᱵᱤᱡᱽᱱᱮᱥ ᱟᱵᱚ ᱵᱩᱨᱩ ᱫᱤᱥᱚᱢ ᱛᱟᱵᱚᱱ ᱥᱤᱢ ᱪᱟᱥ, ᱥᱩᱠᱨᱤ ᱪᱟᱥ, ᱦᱮᱸ, ᱥᱩᱠᱨᱤ ᱪᱟᱥ ᱨᱮ ᱰᱷᱮᱨ ᱯᱚᱭᱥᱟ ᱦᱤᱡᱩᱜ ᱠᱟᱱᱟ ᱛᱟᱵᱚ, ᱯᱷᱟᱥᱴ ᱠᱟᱛᱷᱟ, ᱦᱳᱭ᱾ ᱟᱨ ᱥᱩᱠᱨᱤ ᱪᱟᱥ ᱫᱚ ᱛᱟᱵᱚᱱ ᱟᱹᱰᱤ ᱯᱷᱟᱭᱫᱟ ᱜᱮᱭᱟ᱾ ᱯᱷᱟᱭᱫᱟ ᱢᱟᱱᱮ ᱟᱹᱰᱤ ᱯᱷᱟᱭᱫᱟ᱾ ᱠᱟᱹᱡ ᱡᱟᱭᱜᱟ ᱫᱚᱨᱠᱟᱨ ᱛᱟᱵᱚᱱ, ᱢᱚᱭᱫᱟᱱ ᱫᱷᱟᱨᱟ ᱡᱟᱭᱜᱟ᱾ ᱦᱮᱸ᱾ ᱛᱚ ᱴᱷᱤᱠ ᱜᱮᱭᱟ, ᱡᱟᱹᱥᱛᱤ ᱵᱟᱵᱚ ᱠᱟᱛᱷᱟᱜᱼᱟ ᱱᱚᱣᱟ ᱵᱞᱚᱜ ᱨᱮ, ᱟᱹᱰᱤ ᱡᱮᱞᱮᱧᱚᱜ ᱠᱟᱱᱟ, ᱟᱯᱮ ᱦᱚᱸ ᱧᱮᱞ ᱵᱳᱨᱤᱝ ᱯᱮ ᱵᱩᱡᱷᱟᱹᱣᱟ᱾ ᱛᱚ ᱛᱮᱦᱮᱧᱟᱜ ᱵᱷᱤᱰᱤᱭᱳ ᱫᱚ ᱠᱷᱟᱥ ᱠᱚᱨᱮ ᱱᱚᱜᱼᱚᱭ ᱱᱟᱦᱟᱜ ᱥᱟᱹᱫᱷᱩ ᱢᱟᱨᱰᱤ ᱛᱤᱠᱤᱱᱟᱜ ᱵᱤᱥᱚᱭ ᱛᱮ ᱯᱷᱟᱥᱴ ᱴᱟᱭᱤᱢ ᱟᱹᱞᱤᱧ ᱱᱚᱣᱟ ᱵᱷᱤᱰᱤᱭᱳ ᱨᱮᱞᱤᱧ, ᱢᱟᱱᱮ ᱟᱹᱞᱤᱧ ᱡᱟᱦᱟᱸ ᱛᱤᱱᱟᱹᱜ ᱜᱮ ᱵᱷᱤᱰᱤᱭᱳ ᱞᱤᱧ ᱵᱮᱱᱟᱣ ᱟᱠᱟᱫᱼᱟ, ᱛᱤᱥ ᱦᱚᱸ ᱵᱟᱹᱞᱤᱧ ᱨᱟᱠᱟᱵ ᱵᱟᱲᱟ ᱟᱠᱟᱫᱼᱟ ᱟᱹᱠᱤᱱᱟᱜ ᱠᱟᱛᱷᱟ ᱠᱚ᱾ ᱥᱟᱹᱫᱷᱩ ᱢᱟᱨᱰᱤ ᱦᱚᱸ ᱱᱚᱣᱟ ᱟᱹᱞᱤᱧᱟᱜ ᱵᱷᱤᱰᱤᱭᱳ ᱨᱮ ᱵᱟᱹᱞᱤᱧ ᱟᱹᱜᱩ ᱟᱠᱟᱫᱮᱭᱟ᱾ ᱛᱚ ᱵᱷᱤᱰᱤᱭᱳ ᱱᱟᱦᱟᱜ ᱧᱮᱞ ᱠᱮᱫᱼᱟ ᱵᱟᱹᱵᱩᱡ ᱵᱟᱵᱟ, ᱮᱱᱟᱝ ᱠᱚ ᱟᱲᱟᱜ ᱵᱟᱲᱟ ᱞᱮᱫᱼᱟ ᱨᱤᱯᱞᱟᱭ ᱵᱷᱤᱰᱤᱭᱳ ᱚᱱᱟ ᱜᱚᱱᱰᱚᱜᱳᱞ ᱨᱮ, ᱚᱱᱟᱛᱮ ᱱᱟᱦᱟᱜ ᱱᱚᱣᱟ ᱫᱚᱞᱤᱧ ᱟᱹᱞᱤᱧ ᱦᱚᱸᱞᱤᱧ ᱞᱟᱹᱭ ᱧᱚᱜᱟᱫ ᱯᱮᱭᱟ ᱱᱚᱝᱠᱟ ᱱᱚᱝᱠᱟ ᱚᱥᱩᱵᱤᱫᱷᱟ᱾ ᱟᱨ ᱴᱮᱱᱴ ᱵᱟᱞᱟ ᱦᱚᱸ ᱴᱮᱱᱴ ᱵᱟᱞᱟ ᱠᱟᱱᱟᱭ ᱥᱮ, ᱚᱱᱟ ᱠᱷᱟᱹᱛᱤᱨ ᱛᱮ ᱱᱟᱦᱟᱜ ᱪᱤᱱᱛᱟ ᱜᱮ ᱵᱩᱡᱷᱟᱹᱣ ᱠᱮᱜᱼᱟᱭ᱾ ᱟᱡ ᱦᱚᱸ ᱯᱨᱳᱜᱨᱟᱢ ᱠᱚᱨᱮ ᱪᱟᱞᱟᱜ ᱠᱟᱱᱟᱭ, ᱥᱯᱳᱨᱴ ᱠᱚᱨᱮ ᱱᱚᱝᱠᱟ ᱜᱷᱚᱴᱚᱱᱟ ᱠᱚ ᱜᱷᱚᱴᱟᱜ ᱠᱷᱟᱱ ᱢᱮᱱᱮᱫᱼᱟᱭ, ᱯᱷᱟᱥᱴ ᱫᱚ ᱤᱧ ᱫᱚ ᱠᱚᱢᱤᱴᱤ ᱥᱟᱞᱟᱜ ᱤᱧ ᱴᱷᱤᱠ ᱥᱟᱹᱧ ᱠᱟᱛᱷᱟ ᱠᱚᱣᱟ, ᱵᱟᱝᱠᱷᱟᱱ ᱫᱚ ᱵᱟᱹᱧ ᱤᱫᱤᱭᱟ ᱞᱟᱹᱭᱮᱫᱼᱟ᱾ ᱚᱱᱟ ᱛᱮ ᱱᱟᱦᱟᱜ ᱱᱚᱣᱟ ᱥᱯᱮᱥᱟᱞ ᱵᱷᱤᱰᱤᱭᱳ ᱫᱚ ᱱᱟᱦᱟᱜ ᱟᱨ ᱛᱮᱦᱮᱧ ᱜᱮ ᱛᱟᱵᱚᱱ ᱢᱤᱫᱴᱟᱝ ᱯᱟᱨᱴᱤ ᱠᱚ ᱦᱮᱡ ᱞᱮᱱᱟ ᱛᱟᱦᱮᱸᱫ᱾ ᱦᱮᱸ᱾ ᱵᱟᱨᱥᱤᱧ ᱵᱚᱞ ᱮᱱᱮᱡ ᱢᱮᱱᱟᱜᱼᱟ ᱛᱟᱵᱚᱱ ᱱᱚᱰᱮ ᱟᱞᱮ ᱴᱷᱮᱱ ᱦᱚᱸ᱾ ᱛᱟᱨᱯᱚᱨᱮ ᱥᱯᱳᱨᱴ ᱡᱟᱛᱨᱟ ᱠᱚ ᱢᱮᱱᱟᱜᱼᱟ᱾ ᱚᱱᱟ ᱦᱤᱥᱟᱹᱵ ᱛᱮ ᱱᱟᱜ ᱱᱚᱣᱟ ᱠᱟᱛᱷᱟ ᱫᱚᱧ ᱞᱟᱹᱭ ᱥᱚᱫᱚᱨ ᱠᱮᱫᱟ ᱛᱟᱵᱚᱱ᱾ ᱛᱚ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱮᱦᱮᱧ ᱞᱟᱹᱜᱤᱫ ᱫᱚ ᱵᱟᱭ ᱵᱟᱭ, ᱡᱚᱦᱟᱨ ᱜᱮ᱾